ᱦᱟᱭ ᱜᱟᱛᱮ ᱠᱚ, ᱡᱚᱛᱚ ᱠᱚᱜᱮ ᱥᱮᱛᱟᱜ ᱡᱚᱦᱟᱨ᱾ ᱛᱚ ᱱᱤᱛᱚᱜ ᱫᱚ ᱥᱮᱛᱟᱜ ᱠᱟᱱᱟ, ᱢᱚᱴᱟᱢᱩᱴᱤ 10ᱴᱟ ᱵᱟᱡᱟᱜ ᱠᱟᱱᱟ ᱦᱟᱸᱜ᱾ 10ᱴᱟ ᱵᱟᱡᱟᱜ ᱚᱠᱛᱚ ᱨᱮ ᱛᱮᱦᱮᱧ ᱱᱤᱛᱚᱜ ᱵᱷᱤᱰᱤᱭᱳᱧ ᱵᱮᱱᱟᱣᱮᱫ ᱠᱟᱱ ᱛᱟᱵᱚᱱᱟ, ᱟᱯᱮ ᱠᱚ ᱛᱟᱞᱟᱨᱤᱧ ᱦᱮᱡ ᱮᱱ ᱛᱟᱵᱚᱱᱟ᱾ ᱛᱚ ᱱᱚᱣᱟ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱟᱹᱰᱤ ᱫᱷᱟᱢᱟᱠᱟ ᱦᱩᱭᱩᱜ ᱞᱟᱹᱜᱤᱫ᱾ ᱛᱚ ᱟᱯᱮ ᱠᱚᱣᱟᱜ ᱜᱚᱲᱚ ᱟᱨ ᱥᱟᱯᱳᱨᱴ ᱫᱚᱨᱠᱟᱨ ᱡᱟᱹᱨᱩᱲ, ᱚᱱᱟ ᱞᱟᱹᱜᱤᱫ ᱛᱮ ᱛᱮᱦᱮᱧ ᱟᱯᱮ ᱴᱷᱮᱱ ᱤᱧ ᱱᱚᱣᱟ ᱜᱤᱧ ᱞᱟᱹᱭ ᱥᱚᱫᱚᱨᱮᱫ ᱠᱟᱱᱟ᱾ ᱛᱚ ᱜᱟᱛᱮ ᱠᱚ, ᱱᱤᱛᱚᱜ ᱫᱚ ᱱᱚᱜᱼᱚᱭ ᱛᱷᱚᱲᱟ ᱜᱟᱱ ᱞᱟᱦᱟ ᱧᱚᱜ ᱜᱮ ᱵᱟᱡᱟᱨ ᱠᱷᱚᱱ ᱤᱧ ᱦᱮᱡ ᱮᱱᱟ᱾ ᱵᱟᱡᱟᱨ ᱠᱷᱚᱱ ᱦᱮᱡ ᱠᱟᱛᱮ ᱱᱤᱛᱚᱜ ᱦᱚᱸ ᱚᱲᱟᱜ ᱨᱮᱜᱮ ᱢᱤᱱᱟᱹᱧᱟ ᱟᱯᱟᱛᱚᱛᱚ᱾ ᱱᱤᱛᱚᱜ ᱫᱚ ᱟᱫᱚ ᱠᱤᱪᱷᱩ ᱜᱟᱱ ᱢᱟᱱᱮ ᱤᱥᱤᱱ ᱵᱟᱥᱟᱝ ᱦᱩᱭᱩᱜ ᱞᱟᱹᱜᱤᱫ, ᱟᱹᱣᱨᱤ ᱞᱮ ᱤᱥᱤᱱ ᱵᱟᱥᱟᱝᱟ᱾ ᱟᱫᱚ ᱤᱥᱤᱱ ᱵᱟᱥᱟᱝ ᱞᱟᱹᱜᱤᱫ ᱛᱮ ᱛᱮᱦᱮᱧ ᱱᱤᱛᱚᱜ ᱫᱚ ᱱᱚᱜᱼᱚᱭ ᱵᱟᱡᱟᱨ ᱥᱮᱫ ᱪᱟᱞᱟᱣ ᱦᱩᱭ ᱞᱮᱱᱟ᱾ ᱟᱫᱚ ᱚᱱᱟ ᱞᱟᱹᱜᱤᱫ ᱛᱮ ᱱᱚᱜᱼᱚᱭ ᱱᱤᱛᱚᱜ ᱵᱟᱡᱟᱨ ᱟᱹᱜᱩ ᱠᱟᱜ ᱟᱹᱧ, ᱧᱮᱞ ᱛᱟᱵᱚᱱ ᱯᱮ᱾ ᱟᱨ ᱱᱤᱛᱚᱜ ᱫᱚ ᱫᱟᱜ ᱞᱚᱞᱚᱭᱮᱫ ᱠᱟᱱ ᱛᱟᱹᱞᱤᱧᱟ ᱞᱩᱭᱦᱟᱹ ᱨᱮ᱾ ᱚᱱᱟ ᱥᱟᱶᱛᱮ ᱯᱮ ᱧᱮᱞ ᱧᱟᱢᱮᱫ ᱠᱟᱱ ᱜᱮᱭᱟ, ᱚᱱᱮ ᱠᱮᱨᱤ ᱵᱮᱜᱽ ᱨᱮ ᱦᱮᱱᱟᱜᱼᱟ᱾ ᱧᱮᱞ ᱧᱟᱢᱚᱜ ᱠᱟᱱᱟ ᱥᱮ ᱵᱟᱝ? ᱠᱮᱨᱤ ᱵᱮᱜᱽ ᱨᱮ ᱦᱮᱱᱟᱜᱼᱟ᱾ ᱵᱟᱡᱟᱨ ᱫᱚ ᱠᱮᱨᱤ ᱵᱮᱜᱽ ᱨᱮ ᱦᱮᱱᱟᱜᱼᱟ, ᱵᱮᱜᱽ ᱨᱮ ᱦᱮᱱᱟᱜᱼᱟ᱾ ᱛᱚ ᱪᱚᱞᱚ ᱵᱚᱱ ᱱᱚᱜᱼᱚᱭ ᱧᱮᱞ ᱟᱯᱮ ᱦᱟᱸᱜ ᱟᱥᱚᱞ ᱡᱤᱱᱤᱥ ᱫᱚ ᱪᱮᱫ ᱠᱟᱱᱟ ᱢᱮᱱᱛᱮ᱾ ᱱᱚᱣᱟ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱟᱨ ᱦᱟᱸᱜ ᱧᱮᱞ ᱦᱚᱪᱚᱭᱮᱫ ᱯᱮᱭᱟ᱾ ᱮᱦᱚᱵ ᱠᱷᱚᱱ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ ᱡᱚᱲᱟᱣ ᱛᱚ ᱱᱚᱣᱟ ᱵᱷᱤᱰᱤᱭᱳ ᱨᱮ᱾ ᱚᱱᱟ ᱞᱟᱹᱜᱤᱫ ᱛᱮ ᱱᱚᱜᱼᱚᱭ ᱫᱟᱜ ᱦᱟᱸᱜ ᱠᱮᱵᱚᱞ ᱜᱮ ᱞᱚᱞᱚᱜ ᱠᱟᱱᱟ᱾ ᱫᱟᱜ ᱞᱚᱞᱚ ᱵᱟᱲᱟ ᱠᱟᱛᱮ ᱟᱫᱚ ᱦᱟᱸᱜ ᱧᱮᱞ ᱦᱩᱭᱩᱜᱼᱟ ᱚᱱᱟ ᱟᱥᱚᱞ ᱡᱤᱱᱤᱥ ᱫᱚ ᱪᱮᱫ ᱠᱟᱱᱟ ᱢᱮᱱᱛᱮ᱾ ᱛᱚ ᱜᱟᱛᱮ ᱠᱚ, ᱧᱮᱞᱮᱫ ᱠᱟᱱᱟ ᱯᱮ, ᱫᱟᱜ ᱦᱚᱸ ᱞᱚᱞᱚᱭᱮᱱᱟ, ᱱᱚᱜᱼᱚᱭ ᱤᱥᱤᱱ ᱦᱮᱡ ᱮᱱᱟ᱾ ᱛᱚ ᱱᱤᱛᱚᱜ ᱟᱞᱮ ᱠᱟᱹᱢᱤ ᱥᱮᱫ ᱞᱮ ᱮᱦᱚᱵᱚᱜᱼᱟ᱾ ᱠᱟᱹᱢᱤ ᱥᱮᱫ ᱮᱦᱚᱵ ᱵᱚᱞᱛᱮ ᱚᱱᱮ ᱠᱮᱨᱤ ᱵᱮᱜᱽ ᱨᱮ ᱧᱮᱞᱚᱜ ᱠᱟᱱ ᱜᱮᱭᱟ ᱡᱟᱦᱟᱸ ᱠᱚ, ᱚᱱᱟ ᱵᱚᱞᱮ ᱞᱮ ᱥᱟᱯᱷᱟᱭᱟ ᱱᱤᱛᱚᱜ᱾ ᱥᱟᱯᱷᱟ ᱠᱟᱛᱮ ᱞᱮ ᱤᱥᱤᱱ ᱵᱟᱥᱟᱝᱟ, ᱤᱥᱤᱱ ᱵᱟᱥᱟᱝ ᱠᱟᱛᱮ ᱡᱚᱢ ᱥᱟᱹᱛ ᱦᱩᱭᱩᱜᱼᱟ᱾ ᱟᱨ ᱪᱮᱫ, ᱱᱤᱭᱟᱹ ᱜᱮ᱾ ᱛᱚ ᱥᱚᱸᱜᱮ ᱨᱮ ᱛᱟᱦᱮᱱ ᱛᱟᱵᱚᱱ ᱯᱮ ᱜᱟᱛᱮ ᱠᱚ, ᱮᱦᱚᱵ ᱠᱷᱚᱱ ᱢᱩᱪᱟᱹᱫ ᱫᱷᱟᱹᱵᱤᱡ ᱯᱮ ᱛᱟᱦᱮᱱ ᱛᱟᱵᱚᱱᱟ᱾ ᱟᱨ ᱡᱩᱫᱤ ᱵᱷᱤᱰᱤᱭᱳ ᱢᱚᱡᱽ ᱯᱮ ᱟᱹᱭᱠᱟᱹᱣ ᱠᱷᱟᱱ ᱞᱟᱭᱤᱠ ᱟᱞᱚ ᱯᱮ ᱦᱤᱲᱤᱧ ᱛᱟᱵᱚᱱᱟ᱾ ᱚᱱᱟ ᱥᱟᱶᱛᱮ ᱡᱟᱦᱟᱸᱭ ᱜᱮ ᱱᱚᱣᱟ ᱠᱚᱯᱮ ᱧᱮᱞᱮᱫ ᱠᱟᱱ ᱠᱷᱟᱡ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱚᱞ ᱵᱮᱞ ᱱᱳᱴᱤᱯᱷᱤᱠᱮᱥᱚᱱ ᱫᱟᱵᱟᱣ ᱛᱟᱵᱚᱱ ᱯᱮ, ᱟᱞᱚ ᱯᱮ ᱦᱤᱲᱤᱧ ᱛᱟᱵᱚᱱᱟ᱾ ᱛᱚ ᱱᱚᱣᱟ ᱜᱮ ᱛᱤᱧ ᱟᱯᱮ ᱴᱷᱮᱱ ᱨᱤᱠᱩᱭᱮᱥᱴ ᱛᱟᱦᱮᱱᱟ ᱜᱟᱛᱮ ᱠᱚ᱾ ᱢᱟ ᱛᱚᱵᱮ ᱤᱧ ᱵᱷᱤᱰᱤᱭᱳ ᱞᱮ ᱮᱦᱚᱵ ᱮᱫ ᱠᱟᱱᱟ, ᱥᱚᱸᱜᱮ ᱨᱮ ᱛᱟᱦᱮᱱ ᱛᱟᱵᱚᱱ ᱯᱮ ᱟᱨ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱮᱦᱮᱧ ᱟᱞᱮ ᱪᱮᱫ ᱞᱮᱠᱟ ᱞᱮ ᱤᱥᱤᱱᱟᱞᱮ ᱵᱟᱥᱟᱝᱟᱞᱮ, ᱛᱮᱦᱮᱧ ᱟᱞᱮ ᱢᱚᱡᱽ ᱞᱮ ᱟᱹᱭᱠᱟᱹᱣ ᱦᱚᱪᱚ ᱯᱮᱭᱟ ᱥᱮ ᱵᱟᱝ, ᱱᱚᱣᱟ ᱫᱚ ᱟᱯᱮ ᱜᱮᱯᱮ ᱵᱟᱲᱟᱭᱟ᱾ ᱟᱨ ᱡᱩᱫᱤ ᱠᱚᱢᱮᱱᱴ ᱨᱮᱯᱮ ᱞᱟᱹᱭᱟ ᱪᱮᱫ ᱞᱮᱠᱟ ᱯᱮ ᱟᱹᱭᱠᱟᱹᱣᱟ, ᱠᱚᱢᱮᱱᱴ ᱨᱮᱯᱮ ᱞᱟᱹᱭᱟ ᱟᱨ ᱞᱟᱭᱤᱠ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱱᱚᱱᱛᱮ ᱯᱷᱮᱰ ᱟᱹᱜᱩ ᱢᱮ᱾ ᱠᱟᱱᱟ᱾ ᱠᱟᱢᱨᱟ ᱥᱟᱱ ᱫᱚ ᱵᱚᱞᱮ᱾ ᱟᱡᱠᱮ ᱱᱟ ᱠᱟᱞᱠᱮᱨ ᱦᱚᱞᱳ᱾ ᱛᱮᱦᱮᱧ᱾ ᱠᱟᱞᱠᱮᱨ ᱢᱚᱛᱚᱱ ᱞᱟᱜᱪᱷᱮ᱾ ᱵᱟᱝ ᱠᱟᱱᱟ, ᱦᱚᱞᱟᱱᱟᱜ ᱫᱚ, ᱛᱮᱦᱮᱧᱟᱜ ᱠᱟᱱ ᱜᱮᱭᱟ ᱡᱚᱛᱚ ᱜᱮ᱾ ᱟᱨ ᱛᱮᱦᱮᱧᱟᱜ ᱠᱟᱱᱟ ᱮᱠᱷᱟᱱ᱾ ᱱᱚᱜᱼᱚᱭ ᱧᱮᱞ ᱯᱮ ᱜᱟᱛᱮ ᱠᱚ, ᱱᱤᱭᱟᱹ ᱫᱚ ᱦᱮᱸ᱾ ᱯᱳᱞᱴᱤ ᱪᱷᱟᱴ ᱠᱟᱱᱟ ᱱᱤᱭᱟᱹ ᱫᱚ, ᱯᱳᱞᱴᱤ ᱪᱷᱟᱴ᱾ ᱟᱯᱮ ᱠᱚᱯᱮ ᱡᱚᱢ ᱵᱟᱲᱟᱭᱫᱟ ᱥᱮ ᱵᱟᱯᱮ ᱡᱚᱢ ᱵᱟᱲᱟᱭᱫᱟ? ᱟᱞᱮ ᱫᱚᱞᱮ ᱡᱚᱢ ᱵᱟᱲᱟᱭ ᱜᱮᱭᱟ ᱱᱚᱣᱟ ᱠᱚᱫᱚ᱾ ᱦᱳᱭ᱾ ᱞᱟᱹᱭᱟᱠᱚ ᱵᱚᱞᱮ ᱟᱹᱰᱤ ᱥᱤᱵᱤᱞᱟ᱾ ᱥᱤᱵᱤᱞᱟ, ᱡᱟᱹᱯᱩᱫ ᱡᱟᱹᱯᱩᱫ ᱞᱮ ᱡᱚᱢ ᱵᱟᱲᱟᱭᱟ᱾ ᱦᱮᱸ, ᱡᱟᱹᱯᱩᱫ ᱡᱟᱹᱯᱩᱫ ᱫᱟᱜ ᱫᱟ ᱛᱚ ᱠᱟᱡᱟᱠ, ᱟᱫᱚ ᱪᱮᱫ ᱮᱢ ᱪᱤᱠᱟᱹᱭᱟ? ᱫᱟᱜ, ᱟᱫᱚ ᱱᱚᱣᱟ ᱠᱚᱜᱮ ᱡᱚᱢ ᱵᱟᱲᱟᱭ ᱫᱟ ᱵᱚᱞᱮ᱾ ᱥᱤᱵᱤᱞᱟ ᱵᱚᱞᱮ ᱞᱟᱹᱭᱟ᱾ ᱦᱟᱭ ᱜᱟᱛᱮ ᱠᱚ, ᱱᱤᱛᱚᱜ ᱫᱚ ᱧᱮᱞᱮᱫ ᱠᱟᱱᱟ ᱯᱮ ᱪᱟ ᱞᱮ ᱧᱩᱭᱮᱫ ᱠᱟᱱᱟ᱾ ᱥᱟᱞᱟ ᱥᱟᱞᱟ ᱛᱩᱞᱩᱡ ᱥᱟᱞᱟ ᱞᱟᱸᱜᱟᱭᱮᱱᱟᱞᱮ, ᱟᱫᱚ ᱚᱱᱟᱛᱮ ᱪᱟ ᱞᱮ ᱧᱩᱭᱮᱫᱟ᱾ ᱧᱮᱞ ᱛᱟᱵᱚᱱ ᱯᱮ ᱡᱚᱛᱚ ᱦᱚᱲ ᱜᱮ᱾ ᱩᱱᱤ ᱦᱚᱸ ᱵᱟᱹᱴᱤ ᱨᱮ ᱪᱟᱭ ᱧᱩᱭᱮᱫᱟ᱾ ᱩᱱᱤ ᱦᱚᱸ ᱵᱟᱹᱴᱤ ᱨᱮ ᱪᱟᱭ ᱧᱩᱭᱮᱫᱟ᱾ ᱦᱮᱸ, ᱱᱩᱭ ᱫᱚ ᱢᱟ, ᱪᱮᱫ ᱞᱮᱠᱟᱧ ᱞᱟᱹᱭ ᱟᱯᱮ, ᱱᱩᱭ ᱫᱚ ᱚᱠᱚᱭ ᱠᱟᱱᱟ ᱮᱱᱛᱮ? ᱚᱠᱚᱭ ᱠᱟᱱᱟ ᱠᱚ ᱢᱮᱛᱟᱢᱟ? ᱢᱮᱱ ᱠᱚ ᱞᱟᱹᱴᱩ᱾ ᱟᱡᱷᱱᱟᱨᱤᱧ ᱠᱟᱱᱟ ᱵᱚᱞᱮ ᱱᱩᱭ ᱫᱚ᱾ ᱧᱮᱞ ᱴᱷᱤᱠᱮ ᱯᱮ᱾ ᱢᱚᱡᱽ ᱛᱮ᱾ ᱦᱮᱸ᱾ ᱢᱟ ᱜᱟᱛᱮ ᱠᱚ, ᱛᱮᱦᱮᱧ ᱢᱟ ᱟᱯᱮ ᱠᱚᱧ ᱞᱟᱹᱭ ᱟᱯᱮ ᱠᱟᱱᱟ, ᱱᱚᱜᱼᱚᱭ ᱟᱡᱷᱱᱟᱨᱤᱧ ᱠᱟᱱᱟ ᱱᱩᱭ ᱫᱚ᱾ ᱵᱟᱠᱚ ᱥᱟᱵ ᱠᱚᱣᱟ ᱵᱚᱞᱮᱧ ᱥᱟᱵ ᱠᱟᱜ ᱨᱮᱜᱮ ᱱᱩᱭ ᱫᱚ᱾ ᱟᱨ ᱱᱩᱭ ᱫᱚ ᱵᱚᱣᱫᱤ ᱠᱟᱱ ᱛᱟᱵᱚᱱᱟᱭ᱾ ᱤᱧ ᱵᱚᱣᱫᱤ ᱠᱟᱱᱟ ᱱᱩᱭ ᱫᱚ᱾ ᱪᱟᱞᱮ ᱧᱩᱭᱫᱟ᱾ ᱱᱩᱭ ᱫᱚ ᱚᱥᱤᱢ ᱵᱟᱹᱵᱩ ᱠᱟᱱ ᱛᱟᱵᱚᱱᱟ᱾ ᱦᱟᱱᱮ ᱯᱩᱞᱤᱥ ᱴᱩᱯᱨᱤ, BSF ᱠᱚᱲᱟ ᱠᱟᱱᱟᱭ᱾ ᱟᱭᱢᱟ ᱠᱷᱚᱱ ᱪᱟ ᱫᱚ ᱚᱸᱰᱮ ᱠᱚ ᱫᱩᱞ ᱠᱟᱫᱟ᱾ ᱤᱧ ᱦᱚᱸᱧ ᱧᱩ ᱩᱛᱟᱹᱨ ᱠᱟᱜ ᱜᱮ᱾ ᱛᱚᱣᱟ ᱛᱮᱞᱮ ᱪᱟ ᱠᱟᱜᱼᱟ ᱯᱮᱲᱟ ᱦᱚᱲ᱾ ᱦᱮᱸ᱾ ᱛᱚᱣᱟ ᱪᱟ ᱚᱠᱟ ᱨᱮᱯᱮ ᱧᱩᱭ ᱛᱟᱵᱚᱱ ᱯᱮ, ᱟᱹᱰᱤ ᱴᱮᱥᱴ᱾ ᱦᱟᱱᱮ ᱦᱮᱱᱟᱜ ᱫᱚ ᱪᱟ᱾ ᱟᱹᱰᱤ ᱪᱟ ᱠᱚ ᱮᱢᱚᱜ ᱜᱮ᱾ ᱦᱟᱭ ᱜᱟᱛᱮ ᱠᱚ, ᱧᱮᱞ ᱠᱮᱫᱟ ᱯᱮ, ᱱᱤᱛᱚᱜ ᱫᱚᱞᱮ ᱥᱟᱹᱭᱛᱟᱹᱣ ᱠᱮᱫᱟ᱾ ᱥᱟᱹᱭᱛᱟᱹᱣ ᱠᱟᱛᱮ ᱚᱸᱰᱮ ᱞᱮ ᱫᱚᱦᱚ ᱠᱟᱫᱟ, ᱡᱟᱦᱟᱸ ᱞᱮᱠᱟ ᱚᱸᱰᱮ ᱞᱮ ᱫᱚᱦᱚ ᱠᱟᱫᱟ ᱨᱮᱰᱤᱢᱮᱰ᱾ ᱛᱚ ᱱᱤᱛᱚᱜ ᱫᱚ ᱚᱱᱟ ᱫᱚ ᱨᱚ ᱥᱟᱯᱷᱟᱭ ᱦᱩᱭᱩᱜᱼᱟ᱾ ᱨᱚ ᱥᱟᱯᱷᱟ ᱠᱟᱛᱮ ᱩᱛᱩ ᱥᱟᱹᱛ ᱦᱩᱭᱩᱜᱼᱟ᱾ ᱱᱤᱛᱚᱜ ᱦᱚᱸ ᱟᱭᱢᱟ ᱰᱷᱮᱨ ᱵᱟᱡᱟᱣ ᱮᱱᱟ, ᱱᱚᱣᱟ ᱟᱹᱰᱤ ᱜᱷᱟᱹᱲᱤᱡ ᱞᱟᱜᱟᱣ ᱞᱮᱭᱟ ᱴᱟᱭᱤᱢ ᱥᱟᱞᱟᱛᱮ᱾ ᱢᱚᱴᱟᱢᱩᱴᱤ ᱛᱤᱱᱟᱹᱜ ᱜᱟᱱᱤᱧ ᱞᱟᱹᱭ ᱟᱯᱮ ᱠᱟᱱᱟ, ᱴᱟᱭᱤᱢ ᱛᱤᱱᱟᱹᱜ ᱵᱟᱡᱟᱜ ᱠᱟᱱᱟ ᱱᱤᱛᱚᱜ? ᱨᱮᱭᱟᱜ ᱴᱟᱭᱤᱢ ᱫᱚ ᱚᱠᱟ ᱥᱮᱫ ᱨᱮ? ᱛᱚ ᱵᱟᱡᱟᱜ ᱠᱟᱱᱟ 11:50, ᱭᱟᱱᱤ 12ᱴᱟ ᱵᱟᱡᱟᱜ ᱠᱟᱱᱟ ᱦᱟᱸᱜ, 10 ᱢᱤᱱᱤᱴ ᱠᱚᱢ᱾ ᱛᱚ ᱦᱩᱭ ᱦᱮᱡ ᱮᱱᱟ᱾ ᱛᱚ ᱱᱤᱛᱚᱜ ᱥᱮᱸᱜᱮᱞ ᱞᱮ ᱡᱩᱞ ᱮᱫᱟ, ᱱᱚᱣᱟ ᱨᱚᱭ ᱦᱩᱭᱩᱜᱼᱟ᱾ ᱨᱚ ᱠᱟᱛᱮ ᱫᱚ ᱩᱛᱩᱭ ᱦᱩᱭᱩᱜᱼᱟ᱾ ᱩᱛᱩ ᱠᱟᱛᱮ ᱛᱚ ᱦᱚᱸᱜᱼᱚᱭ ᱚᱱᱮ ᱪᱚᱠᱟᱜ ᱯᱮ ᱧᱮᱞᱮᱫ ᱠᱟᱱ ᱜᱮᱭᱟ, ᱦᱟᱱᱛᱮ ᱜᱤᱰᱤ ᱦᱚᱴᱚ ᱠᱟᱜ ᱦᱩᱭᱩᱜᱼᱟ᱾ ᱛᱚ ᱥᱚᱸᱜᱮ ᱨᱮ ᱛᱟᱦᱮᱱ ᱯᱮ ᱜᱟᱛᱮ ᱠᱚ᱾ ᱛᱮᱦᱮᱧ ᱟᱨᱦᱚᱸ ᱱᱤᱛᱚᱜ ᱫᱚ ᱱᱚᱣᱟ ᱵᱚᱱ ᱥᱟᱹᱭᱛᱟᱹᱣ ᱠᱮᱫᱟ, ᱱᱚᱣᱟ ᱥᱟᱹᱭᱛᱟᱹᱣ ᱠᱟᱛᱮ ᱱᱤᱛᱚᱜ ᱫᱚᱵᱚᱱ ᱩᱛᱩᱭᱟ᱾ ᱩᱛᱩ ᱠᱟᱛᱮ ᱫᱚ ᱡᱚᱢ ᱦᱩᱭᱩᱜᱼᱟ, ᱴᱷᱤᱠ ᱜᱮᱭᱟ? ᱛᱚ ᱥᱚᱸᱜᱮ ᱨᱮ ᱛᱟᱦᱮᱱ ᱛᱟᱵᱚᱱ ᱯᱮ᱾ ᱦᱳᱭ, ᱱᱚᱣᱟᱧ ᱜᱤᱰᱤ ᱦᱚᱴᱚ ᱠᱟᱜ ᱨᱮᱜᱮ᱾ ᱜᱤᱰᱤ ᱦᱚᱴᱚ ᱵᱟᱲᱟ ᱠᱟᱛᱮ ᱵᱚᱱ ᱩᱛᱩᱭᱟ ᱡᱚᱛᱚ ᱦᱚᱲ ᱛᱮᱜᱮ, ᱡᱚᱛᱚ ᱦᱚᱲ ᱯᱮ ᱧᱮᱞ ᱥᱟᱸᱜᱮᱜᱼᱟ᱾ ᱛᱚ ᱜᱟᱛᱮ ᱠᱚ, ᱧᱮᱞᱮᱫ ᱠᱟᱱᱟ ᱯᱮ, ᱱᱤᱛᱚᱜ ᱫᱚ ᱱᱚᱜᱼᱚᱭ ᱤᱭᱟᱹ ᱞᱟᱹᱜᱤᱫ, ᱨᱚᱭ ᱞᱟᱹᱜᱤᱫ ᱱᱤᱛᱚᱜ ᱫᱚ ᱞᱟᱜᱟᱣ ᱞᱮ᱾ ᱯᱷᱚᱴᱟᱯᱷᱚᱴ ᱯᱷᱚᱴᱟᱯᱷᱚᱴ ᱥᱟᱹᱭᱛᱟᱹᱣ ᱦᱩᱭᱩᱜᱼᱟ᱾ ᱩᱥᱟᱹᱨᱟ᱾ ᱟᱹᱰᱤ ᱜᱷᱟᱹᱲᱤᱡ ᱞᱟᱜᱟᱜ ᱠᱟᱱᱟ᱾ ᱛᱚ ᱤᱧ ᱥᱴᱚᱯ᱾ ᱧᱮᱞ ᱯᱮ ᱜᱟᱛᱮ ᱠᱚ, ᱱᱚᱜᱼᱚᱭ ᱤᱧ ᱫᱷᱩᱨᱟᱹᱣ ᱠᱟᱱᱟ ᱥᱮᱸᱜᱮᱞ ᱨᱮ᱾ ᱱᱚᱜᱼᱚᱭ ᱥᱮᱸᱜᱮᱞ ᱦᱚᱸ ᱵᱟᱝ ᱡᱩᱞᱩᱜ ᱠᱟᱱᱟ᱾ ᱥᱟᱦᱟᱱᱤᱧ ᱟᱹᱜᱩ ᱟᱨ ᱜᱮᱭᱟ ᱯᱮ᱾ ᱥᱟᱦᱟᱱ ᱵᱟᱹᱧ ᱟᱹᱜᱩ ᱞᱮᱠᱷᱟᱱ ᱵᱟᱝ ᱦᱩᱭᱩᱜᱼᱟ᱾ ᱟᱹᱰᱤ ᱜᱷᱟᱹᱲᱤᱡ ᱦᱩᱭᱱᱟ᱾ ᱱᱚᱜᱼᱚᱭ ᱜᱟᱛᱮ ᱠᱚ, ᱥᱟᱹᱭᱛᱟᱹᱣ ᱟᱹᱜᱩ ᱠᱟᱹᱫᱟᱹᱧ ᱦᱟᱸᱜ, ᱱᱚᱣᱟ ᱫᱚ ᱯᱷᱟᱹᱠᱱᱟᱹᱜ ᱛᱟᱦᱮᱸ ᱠᱟᱱᱟ᱾ ᱧᱮᱞᱮᱫ ᱛᱟᱵᱚᱱᱟ᱾ ᱦᱟᱸᱰᱮ ᱫᱚ ᱟᱹᱣᱨᱤᱧ ᱧᱮᱞᱟ᱾ ᱛᱚ ᱜᱟᱛᱮ ᱠᱚ, ᱧᱮᱞ ᱠᱮᱫᱟ ᱯᱮ, ᱱᱤᱛᱚᱜ ᱫᱚᱧ ᱜᱮᱫ ᱥᱟᱹᱭᱛᱟᱹᱣ ᱠᱮᱫᱟ ᱱᱚᱣᱟ᱾ ᱱᱤᱛᱚᱜ ᱫᱚᱞᱤᱧ ᱟᱹᱨᱩᱵ ᱥᱟᱯᱷᱟ ᱟᱹᱜᱩᱭᱟ ᱯᱩᱠᱷᱨᱤ ᱠᱷᱚᱱ᱾ ᱛᱚ ᱵᱟᱹᱞᱤᱧ ᱧᱮᱞ ᱦᱚᱪᱚ ᱵᱮᱱᱟ ᱟᱹᱨᱩᱵ ᱥᱟᱯᱷᱟ ᱫᱚ, ᱤᱱᱠᱟ ᱛᱮᱞᱤᱧ ᱟᱹᱨᱩᱵ ᱜᱮᱭᱟ᱾ ᱟᱹᱞᱤᱧ ᱛᱮᱜᱮ ᱞᱤᱧ ᱟᱹᱨᱩᱵ ᱥᱟᱯᱷᱟ ᱜᱮᱭᱟ᱾ ᱟᱨ ᱚᱲᱟᱜ ᱨᱮ ᱦᱟᱸᱜ ᱢᱚᱡᱽ ᱥᱟᱯᱷᱟ ᱫᱟᱜ ᱛᱮᱞᱤᱧ ᱵᱚᱦᱚᱭ ᱠᱮᱫ ᱜᱮ ᱟᱨ ᱞᱤᱧ ᱩᱛᱩ ᱞᱟᱹᱜᱤᱫ᱾ ᱛᱚ ᱡᱚᱛᱚ ᱦᱚᱲ ᱛᱮᱵᱚᱱ ᱩᱛᱩᱭᱟ, ᱥᱚᱸᱜᱮ ᱨᱮᱯᱮ ᱛᱟᱦᱮᱱᱟ ᱠᱷᱟᱹᱞᱤ᱾ ᱛᱚ ᱪᱚᱞᱚ ᱵᱚᱱ ᱜᱟᱛᱮ, ᱟᱹᱨᱩᱵ ᱥᱟᱯᱷᱟ ᱟᱹᱜᱩ ᱠᱟᱜ ᱵᱚᱱ᱾ ᱛᱚ ᱜᱟᱛᱮ ᱠᱚ, ᱧᱮᱞ ᱫᱟᱯᱮ, ᱱᱤᱛᱚᱜ ᱚᱱᱟ ᱫᱚᱞᱤᱧ ᱥᱟᱹᱭᱛᱟᱹᱣ ᱠᱮᱫᱟ, ᱟᱹᱨᱩᱵ ᱥᱟᱹᱭᱛᱟᱹᱣ ᱠᱟᱛᱮ ᱞᱤᱧ ᱫᱚᱦᱚ ᱠᱟᱫᱟ᱾ ᱫᱚᱦᱚ ᱠᱟᱫᱟᱞᱤᱧ, ᱮᱠᱫᱚᱢ ᱟᱹᱰᱤ ᱟᱹᱰᱤ ᱯᱷᱟᱭᱤᱱ ᱡᱟᱭᱜᱟ ᱞᱤᱧ ᱫᱚᱦᱚ ᱠᱟᱫᱟ, ᱡᱟᱛᱮ ᱢᱚᱡᱽ ᱛᱮ ᱡᱚᱨᱚ ᱦᱟᱣᱮᱫᱚᱜ᱾ ᱛᱚ ᱪᱚᱞᱚ ᱵᱚᱱ ᱚᱱᱟ ᱦᱚᱸ ᱧᱮᱞ ᱯᱮᱲᱟ ᱦᱟᱛᱤᱧ ᱪᱟᱞᱟᱜ ᱞᱟᱹᱜᱤᱫ᱾ ᱩᱱᱠᱤᱱ ᱚᱠᱚᱭ ᱫᱚ ᱟᱵᱚᱨᱮᱱ ᱵᱟᱹᱵᱩ ᱟᱡ ᱰᱮᱡ ᱜᱚᱜᱚ ᱠᱟᱱᱟ ᱩᱱᱤ ᱫᱚ, ᱚᱠᱚᱭ ᱫᱚ ᱦᱚᱯᱚᱱ ᱜᱚ᱾ ᱦᱮᱸ, ᱛᱚ ᱪᱚᱞᱚ ᱵᱚᱱ ᱜᱟᱛᱮ ᱠᱚ ᱥᱚᱸᱜᱮ ᱨᱮ ᱛᱟᱦᱮᱱ ᱛᱟᱵᱚᱱ ᱯᱮ᱾ ᱚᱱᱟ ᱥᱟᱶᱛᱮ ᱛᱮᱦᱮᱧ ᱫᱚ ᱱᱚᱛᱮ ᱡᱚᱢ ᱧᱩ ᱦᱩᱭᱩᱜᱼᱟ᱾ ᱱᱚᱛᱮ ᱱᱤᱛᱚᱜ ᱫᱚ ᱫᱟᱠᱟ ᱞᱮ ᱪᱚᱸᱫᱟ ᱠᱮᱫᱟ, ᱟᱨᱦᱚᱸ ᱫᱟᱠᱟ ᱞᱮ ᱪᱚᱸᱫᱟ ᱠᱟᱫᱟ, ᱫᱷᱩᱣᱟᱹᱜ ᱠᱟᱱ ᱛᱟᱞᱮ ᱥᱮᱸᱜᱮᱞ ᱦᱚᱸ᱾ ᱯᱷᱟᱴᱟᱯᱷᱟᱴ ᱢᱟᱹᱨᱤᱪ ᱠᱚ ᱨᱤᱫ ᱵᱟᱲᱟ ᱜᱚᱫ ᱢᱮ᱾ ᱫᱟᱠᱟᱢ ᱡᱚᱢᱟ? ᱛᱚ ᱜᱟᱛᱮ ᱠᱚ, ᱧᱮᱞᱮᱫ ᱠᱟᱱᱟ ᱯᱮ, ᱥᱩᱱᱩᱢᱤᱧ ᱫᱩᱞ ᱴᱷᱤᱠ ᱠᱮᱫᱟ᱾ ᱱᱤᱛᱚᱜ ᱫᱚ ᱚᱱᱟ ᱯᱮᱸᱭᱟᱡᱽ ᱢᱟᱹᱨᱤᱪ ᱤᱧ ᱠᱷᱟᱫᱽᱞᱮᱭᱟ, ᱡᱟᱛᱮ ᱯᱮᱸᱭᱟᱡᱽ ᱢᱟᱹᱨᱤᱪ ᱨᱟᱹᱥᱩᱱ ᱡᱟᱦᱟᱸ ᱜᱮ ᱢᱮᱱᱟᱜᱼᱟ ᱚᱱᱟ ᱠᱚ᱾ ᱱᱚᱛᱮ ᱢᱮ, ᱱᱚᱛᱮ ᱢᱮ, ᱱᱚᱛᱮ ᱢᱮ᱾ ᱪᱮᱫ? ᱚᱱᱟ ᱯᱮᱸᱭᱟᱡᱽ ᱢᱟᱹᱨᱤᱪ ᱱᱚᱛᱮ ᱢᱮ᱾ ᱱᱚᱣᱟ ᱯᱮ ᱧᱮᱞᱮᱫ ᱠᱟᱱᱟ, ᱯᱮᱸᱭᱟᱡᱽ ᱢᱟᱹᱨᱤᱪ ᱱᱚᱰᱮ, ᱯᱮᱸᱭᱟᱡᱽ ᱨᱟᱹᱥᱩᱱ ᱢᱮᱱᱟᱜᱼᱟ᱾ ᱦᱮᱸ? ᱪᱮᱫ ᱠᱚ? ᱞᱟᱜᱟᱣᱟᱹᱧ? ᱢᱟᱱᱫᱨᱤ᱾ ᱚᱱᱟ ᱫᱚ ᱦᱩᱭᱱᱟ? ᱦᱮᱸ? ᱚᱱᱠᱟ ᱜᱮ ᱦᱩᱭᱩᱜᱼᱟ᱾ ᱦᱩᱭᱱᱟ᱾ ᱚᱱᱠᱟ ᱜᱮ ᱩᱛᱩ ᱛᱮᱜᱮ ᱟᱨᱦᱚᱸ ᱵᱚᱱ ᱠᱟᱜᱼᱟ᱾ ᱚᱱᱠᱟ ᱚᱱᱠᱟ ᱵᱟᱝ ᱛᱟᱦᱮᱱᱟ ᱛᱚ, ᱵᱮᱨᱮᱞ ᱵᱮᱨᱮᱞ᱾ ᱛᱤᱱᱟᱹᱜ ᱰᱷᱮᱨ ᱤᱪᱟᱹᱜ ᱮᱢ ᱞᱟᱜᱟᱣ ᱫᱟ ᱥᱟᱠᱟᱢ ᱫᱚ? ᱚᱱᱟ ᱛᱮᱜᱮ ᱦᱩᱭᱩᱜᱼᱟ᱾ ᱥᱟᱥᱟᱝ ᱞᱟᱜᱟᱣ ᱢᱮ᱾ ᱟᱡ ᱮ ᱜᱷᱟᱱᱴᱟᱭᱟ, ᱤᱧ ᱫᱚ ᱞᱟᱜᱟᱣ ᱦᱚᱪᱚᱭᱤᱧ᱾ ᱪᱚᱞᱚ, ᱞᱟᱜᱟᱣ, ᱞᱟᱜᱟᱣ ᱢᱮ᱾ ᱤᱭᱟᱹ ᱜᱮ, ᱵᱮᱨᱮᱞ ᱢᱟᱹᱨᱤᱪ ᱠᱟᱱᱟ ᱛᱚ, ᱵᱮᱨᱮᱞ ᱢᱟᱹᱨᱤᱪ ᱫᱚ ᱵᱟᱝ ᱧᱮᱞᱚᱜᱼᱟ᱾ ᱥᱟᱥᱟᱝ ᱵᱟᱝ ᱵᱩᱡᱷᱟᱹᱜᱼᱟ ᱵᱮᱨᱮᱞ ᱢᱟᱹᱨᱤᱪ ᱫᱚ᱾ ᱵᱩᱞᱩᱝ ᱟᱜ ᱢᱮ ᱥᱮ, ᱟᱹᱰᱤ ᱠᱟᱛᱮ ᱢᱚᱴᱟ ᱵᱩᱞᱩᱝ ᱠᱟᱱᱟ, ᱵᱟᱝ ᱟᱹᱰᱤ᱾ ᱡᱚᱢ ᱢᱮ᱾ ᱥᱟᱥᱟᱝ ᱢᱮᱱᱟᱜ᱾ ᱦᱮᱸ᱾ ᱵᱟᱝ ᱟᱹᱰᱤ ᱚᱱᱟ ᱵᱩᱞᱩᱝ, ᱢᱚᱴᱟ ᱵᱩᱞᱩᱝ ᱠᱟᱱᱟ᱾ ᱱᱚᱣᱟ ᱵᱩᱞᱩᱝ ᱫᱚ ᱵᱟᱝ ᱡᱚᱢ ᱦᱩᱭᱩᱜᱼᱟ, ᱚᱱᱟ ᱫᱚ ᱵᱟᱝ ᱟᱸᱡᱮᱫᱼᱟ᱾ ᱱᱟᱱᱦᱟ ᱵᱩᱞᱩᱝ ᱡᱚᱢ ᱦᱩᱭᱩᱜᱼᱟ᱾ ᱟᱹᱪᱩᱨ ᱜᱚᱫ ᱚᱱᱟ ᱫᱚ᱾ ᱞᱟᱹᱴᱩᱜ ᱠᱟᱱ ᱛᱟᱵᱚᱱᱟ ᱫᱚᱥᱛᱚ ᱛᱷᱚᱲᱟ ᱜᱟᱱ᱾ ᱜᱟᱛᱮ ᱠᱚ, ᱤᱥᱤᱱ ᱥᱟᱹᱛ ᱠᱮᱫᱟᱞᱮ, ᱱᱤᱛᱚᱜ ᱫᱚ ᱯᱷᱮᱰ ᱦᱩᱭᱩᱜᱼᱟ ᱟᱨ ᱫᱮᱞᱟ ᱫᱟᱠᱟ ᱡᱚᱢ᱾ ᱜᱟᱛᱮ ᱠᱚ, ᱧᱮᱞ ᱠᱮᱫᱟ ᱯᱮ, ᱯᱷᱮᱰ ᱠᱮᱫᱟᱞᱤᱧ᱾ ᱯᱷᱮᱰ ᱠᱟᱛᱮ ᱱᱚᱰᱮ ᱪᱟᱴᱟ ᱞᱤᱧ ᱫᱚᱦᱚ ᱠᱮᱫᱟ ᱢᱚᱡᱽ ᱜᱮ, ᱥᱟᱹᱛ ᱠᱟᱛᱮ ᱞᱤᱧ ᱱᱤᱛᱚᱜ ᱫᱚ ᱟᱯᱟᱛᱚᱛᱚ ᱛᱚ ᱛᱷᱚᱲᱟ ᱜᱟᱱ ᱛᱷᱟᱢᱵᱱᱮᱞ ᱞᱟᱹᱜᱤᱫ ᱞᱟᱜᱟᱣ ᱞᱟᱹᱜᱤᱫ ᱛᱮ ᱛᱷᱚᱲᱟ ᱜᱟᱱ ᱵᱷᱤᱰᱤᱭᱳ ᱢᱟᱨᱟᱣ ᱦᱩᱭᱩᱜᱼᱟ᱾ ᱢᱚᱡᱽ ᱵᱟᱝ ᱧᱮᱞᱚᱜ ᱠᱟᱱᱟ᱾ ᱛᱚ ᱱᱤᱛᱚᱜ ᱫᱚ ᱡᱚᱢᱟᱵᱚᱱ ᱟᱨ ᱵᱤᱱᱫᱟᱥ ᱵᱚᱱ ᱫᱟᱬᱟ ᱵᱟᱲᱟᱭᱟ, ᱨᱟᱹᱥᱠᱟᱹᱭᱟᱵᱚᱱ᱾ ᱢᱟ ᱜᱟᱛᱮ ᱠᱚ, ᱛᱮᱦᱮᱧ ᱞᱮᱠᱟ ᱠᱚᱢᱮᱱᱴ ᱛᱟᱵᱚᱱ ᱯᱮ ᱟᱨ ᱞᱟᱹᱭ ᱛᱟᱵᱚᱱ ᱯᱮ ᱛᱮᱦᱮᱧ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ᱾ ᱡᱩᱫᱤ ᱢᱚᱡᱽ ᱯᱮ ᱟᱹᱭᱠᱟᱹᱣ ᱠᱟᱜ ᱠᱷᱟᱱ ᱛᱮᱦᱮᱧ ᱚᱵᱚᱥᱥᱳᱭ ᱯᱮ ᱞᱟᱭᱤᱠ ᱛᱟᱵᱚᱱᱟ, ᱞᱟᱭᱤᱠ ᱟᱞᱚ ᱯᱮ ᱦᱤᱲᱤᱧᱟ ᱟᱨ ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱢᱟ ᱜᱟᱛᱮ ᱠᱚ, ᱛᱚᱵᱮ ᱱᱚᱣᱟ ᱵᱷᱤᱰᱤᱭᱳ ᱨᱮᱜᱮ ᱛᱚ ᱱᱚᱰᱮ ᱜᱮᱧ ᱢᱩᱪᱟᱹᱫ ᱮᱫ ᱛᱟᱵᱚᱱᱟ᱾ ᱜᱟᱛᱮ ᱠᱚ, ᱱᱤᱛᱚᱜ ᱛᱚᱵᱮ ᱫᱟᱠᱟ ᱡᱚᱢ ᱞᱮ ᱫᱩᱲᱩᱵ ᱮᱱᱟ᱾ ᱦᱚᱸ, ᱧᱮᱞᱮᱫ ᱠᱟᱱᱟ ᱯᱮ, ᱟᱨ ᱫᱟᱠᱟ ᱦᱚᱸᱠᱚ ᱞᱩ ᱥᱟᱹᱛᱟᱹᱣ ᱠᱟᱫᱟ᱾ ᱫᱟᱠᱟ ᱠᱚ ᱞᱩ ᱥᱟᱹᱛᱟᱹᱣ ᱠᱟᱫᱟ, ᱛᱚ ᱱᱤᱛᱚᱜ ᱫᱩᱲᱩᱵᱚᱜ ᱜᱮ ᱵᱟᱹᱠᱤ ᱢᱮᱱᱟᱜᱼᱟ᱾ ᱛᱚ ᱪᱚᱞᱚ ᱵᱚᱱ, ᱟᱯᱮ ᱥᱚᱸᱜᱮ ᱨᱮ ᱛᱟᱦᱮᱱ ᱛᱟᱵᱚᱱ ᱯᱮ ᱟᱨ ᱜᱚᱲᱚ ᱤᱢᱟᱹᱧ ᱯᱮ, ᱛᱷᱚᱲᱟ ᱜᱟᱱ ᱥᱟᱯᱳᱨᱴ ᱟᱹᱧ ᱯᱮ ᱛᱤᱧ᱾ ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱱᱤᱭᱟᱹ ᱜᱮ ᱟᱯᱮ ᱴᱷᱮᱱ ᱞᱟᱹᱭᱮᱫ ᱠᱟᱱᱟ ᱛᱤᱧ᱾ ᱜᱟᱛᱮ ᱠᱚ, ᱡᱚᱢ ᱵᱷᱟᱜᱟᱣ ᱱᱟᱞᱮ ᱱᱤᱛᱚᱜ ᱜᱮ᱾ ᱱᱚᱜᱼᱚᱭ ᱯᱮ ᱧᱮᱞᱮᱫ ᱠᱟᱱ ᱜᱮᱭᱟ, ᱦᱟᱹᱨᱩᱵ ᱵᱷᱟᱜᱟᱣ ᱱᱟᱞᱮ᱾ ᱡᱚᱢ ᱵᱷᱟᱜᱟᱣ ᱠᱟᱛᱮ ᱱᱤᱛᱚᱜ ᱫᱚ ᱡᱤᱨᱟᱹᱣ ᱵᱟᱲᱟᱣ ᱠᱟᱱᱟ ᱚᱲᱟᱜ ᱥᱮᱫ ᱨᱮᱜᱮ᱾ ᱛᱚ ᱪᱚᱞᱚ ᱵᱚᱱ ᱛᱟᱦᱚᱞᱮ ᱩᱱᱠᱤᱱ ᱯᱮᱲᱟ ᱦᱚᱲ ᱠᱤᱱ ᱪᱟᱞᱟᱜ ᱞᱟᱹᱜᱤᱫ, ᱧᱮᱞ ᱠᱚᱣᱟ ᱵᱚᱱ, ᱠᱚᱭᱚᱜ ᱜᱚᱫ ᱠᱟᱹᱵᱤᱱᱟ, ᱠᱚᱭᱚᱜ ᱜᱚᱫ ᱠᱟᱹᱠᱤᱱᱟ ᱵᱚᱱ᱾ ᱪᱚᱞᱚ᱾ ᱥᱟᱯᱲᱟᱜ ᱠᱟᱱᱟᱭ? ᱪᱮᱫ ᱞᱮᱠᱟᱭ ᱥᱟᱯᱲᱟᱜ ᱠᱟᱱᱟ? ᱥᱟᱹᱛ ᱱᱟᱢ? ᱦᱮᱸ, ᱢᱟ᱾ ᱯᱮᱲᱟ ᱦᱚᱲ ᱪᱮᱫ ᱞᱮᱠᱟ ᱥᱟᱹᱛ ᱮᱱ ᱛᱟᱵᱚᱱᱟ? ᱧᱮᱞᱮ ᱛᱟᱵᱚᱱ ᱯᱮ᱾ ᱟᱹᱰᱤ ᱥᱟᱺᱜᱤᱧ ᱨᱮᱱ᱾ ᱯᱟᱺᱰᱩᱣᱟᱹ ᱫᱤᱥᱚᱢ ᱨᱮᱱ ᱯᱮᱲᱟ᱾ ᱵᱟᱝᱞᱟᱫᱮᱥ ᱨᱮᱱ ᱠᱟᱱᱟᱭ ᱩᱱᱤ ᱫᱚ, ᱵᱟᱝᱞᱟᱫᱮᱥ᱾ ᱵᱟᱝᱞᱟᱫᱮᱥ ᱱᱟᱠᱷᱟ ᱨᱮᱱ ᱠᱟᱱᱟᱭ, ᱪᱟᱞᱟᱜ ᱞᱟᱹᱜᱤᱫ ᱥᱟᱯᱲᱟᱜ ᱠᱟᱱᱟᱭ ᱵᱚᱞᱮ ᱟᱹᱰᱤ ᱡᱳᱨ ᱛᱟᱞ᱾ ᱢᱮᱛᱟᱭ ᱠᱟᱹᱱᱟᱹᱧ ᱛᱟᱦᱮᱱ ᱢᱮ, ᱵᱟᱭ ᱛᱟᱦᱮᱱᱟ᱾ ᱵᱟᱹᱧ ᱛᱟᱦᱮᱱᱟ᱾ ᱚᱲᱟᱜ ᱨᱮ ᱚᱠᱚᱭ ᱦᱚᱸ ᱵᱟᱹᱱᱩᱜ ᱠᱚ ᱛᱟᱞᱮᱭᱟ᱾ ᱚᱲᱟᱜ ᱨᱮᱫᱚ ᱱᱚᱰᱮ ᱵᱟᱠᱚ ᱛᱟᱦᱮᱱ ᱠᱷᱟᱡ ᱜᱮ ᱛᱟᱦᱮᱱᱟᱠᱚ ᱦᱟᱸᱜ᱾ ᱛᱚ ᱪᱚᱞᱚ ᱢᱟᱛᱤ, ᱠᱚᱭᱚᱜ ᱜᱚᱫ ᱠᱟᱵᱚᱱ ᱱᱤᱛᱚᱜ ᱫᱚ᱾